ᱫᱟᱲᱮ ᱜᱮ ᱫᱷᱚᱱ ᱜᱟᱭᱟᱱ ᱯᱩᱛᱷᱤ ᱨᱮᱭᱟᱜ ᱛᱮᱦᱮᱧ ᱫᱚ 17ᱟᱱᱟᱜ ᱡᱚᱠᱷᱮᱡ ᱵᱚᱱ ᱧᱮᱞᱟ᱾ ᱫᱟᱲᱮ ᱜᱮ ᱫᱷᱚᱱ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱱᱚᱣᱟ ᱨᱮᱱᱟᱜ 17ᱟᱱᱟᱜ ᱡᱚᱠᱷᱮᱡ ᱱᱚᱰᱮ ᱵᱚᱱ ᱟᱸᱡᱚᱢ ᱥᱟᱸᱜᱮᱭᱟ᱾ ᱡᱷᱮᱸᱴ ᱵᱚᱸᱜᱟ, ᱥᱟᱹᱨᱫᱤ ᱥᱤᱛᱩᱝ᱾ ᱠᱟᱥᱢᱟᱨ ᱢᱟᱹᱡᱷᱤ ᱚᱲᱟᱜ ᱨᱮ ᱩᱞ ᱫᱟᱨᱮ ᱵᱩᱴᱟᱹᱨᱮ ᱫᱤᱱᱩ ᱵᱟᱰᱚᱦᱤ ᱥᱟᱯᱟᱵ ᱠᱚ ᱟᱨ ᱠᱟᱴ ᱯᱟᱴᱟ ᱠᱚᱭ ᱫᱚᱦᱚ ᱟᱠᱟᱣᱱᱟ ᱟᱨ ᱞᱟᱜ ᱵᱟᱲᱟᱭᱮᱫᱼᱟ᱾ ᱩᱱ ᱡᱚᱦᱚᱜ ᱫᱤᱱᱩ ᱜᱚᱞ ᱟᱛᱮᱭ ᱞᱟᱞᱟᱜ ᱠᱟᱱᱟ᱾ ᱟᱫᱚᱭ ᱥᱮᱨᱮᱧ ᱜᱚᱫ ᱠᱮᱫᱼᱟ ᱩᱭᱦᱟᱹᱨ ᱡᱚᱝ ᱨᱟᱦᱟ᱾ ᱫᱤᱞ ᱠᱟᱛᱮ ᱛᱟᱦᱮᱱ ᱢᱮ, ᱥᱚᱛ ᱨᱮᱭᱟᱜ ᱠᱟᱹᱢᱤ ᱢᱮ, ᱰᱟᱹᱱ ᱥᱤᱸᱜᱟᱹᱨ ᱦᱤᱥᱠᱟᱹ ᱦᱩᱞᱩᱢ ᱪᱮᱫ ᱦᱚᱸ ᱵᱟᱭ ᱥᱮᱴᱮᱡ ᱠᱮᱢ᱾ ᱟᱢ ᱜᱮᱢ ᱵᱚᱛᱚᱨᱚᱜ ᱠᱷᱟᱱ, ᱡᱤᱣᱤ ᱜᱮᱢ ᱞᱤᱪᱟᱹᱲ ᱠᱷᱟᱱ, ᱰᱟᱹᱱ ᱥᱤᱸᱜᱟᱹᱨ ᱦᱤᱥᱠᱟᱹ ᱦᱩᱞᱩᱢ ᱥᱟᱨ ᱫᱚ ᱴᱷᱚᱠᱚᱫ ᱟᱢ ᱜᱮ᱾ ᱟᱫᱚ ᱵᱮᱨᱮᱫ ᱠᱟᱛᱮ ᱚᱠᱟ ᱥᱮᱫ ᱪᱚᱭ ᱥᱮᱱ ᱮᱱᱟ᱾ ᱞᱩᱛᱤ ᱠᱷᱟᱹᱧᱪᱤ ᱦᱮᱨᱢᱮᱫ ᱟᱛᱮ ᱚᱸᱰᱮ ᱥᱮᱴᱮᱨ ᱠᱟᱛᱮ, "ᱮ ᱱᱟ, ᱫᱮᱞᱟ ᱛᱚ ᱧᱮᱞ ᱢᱮ ᱫᱤᱱᱩᱣᱟᱜ ᱵᱟᱰᱟᱭ, ᱥᱤᱞᱯᱤᱧ ᱨᱮ ᱚᱱᱮ ᱩᱰᱤ ᱪᱮᱦᱨᱟ ᱜᱮ ᱜᱚᱲᱦᱚᱱ ᱟᱠᱟᱣᱟᱫᱼᱟ᱾" ᱛᱩᱯᱤ ᱦᱮᱡ ᱠᱟᱛᱮ ᱟᱨ ᱩᱭᱩᱝ ᱠᱟᱛᱮ ᱪᱟᱹᱯᱩ ᱟᱛᱮ, "ᱥᱟᱹᱨᱤ ᱜᱮ ᱫᱚ ᱱᱟ, ᱩᱰᱤ ᱪᱮᱦᱨᱟ ᱜᱮ, ᱟᱨ ᱪᱤᱠᱟᱹᱲ ᱦᱚᱸ ᱟᱹᱰᱤ ᱪᱤᱠᱟᱹᱲ, ᱨᱚ ᱦᱚᱸᱭ ᱞᱮᱸᱡᱮᱫ ᱜᱚᱫᱚᱜ ᱞᱮᱠᱟ᱾" ᱟᱫᱚᱭ ᱡᱚᱫ ᱵᱟᱲᱟᱭᱮᱫᱼᱟ᱾ ᱢᱤᱨᱟᱹ ᱦᱮᱡ ᱠᱟᱛᱮ, "ᱪᱮᱫ ᱱᱟᱵᱤᱱ ᱧᱮᱞᱮᱫᱼᱟ?" ᱛᱩᱯᱤ, "ᱦᱮᱸ, ᱥᱤᱞᱯᱤᱧ ᱞᱤᱧ ᱧᱮᱞᱮᱫᱼᱟ ᱜᱚᱜᱚ, ᱮᱱᱛᱮ ᱟᱹᱰᱤ ᱪᱮᱦᱨᱟ ᱜᱮ ᱵᱮᱱᱟᱣᱮᱫᱼᱟ᱾" ᱢᱤᱨᱟᱹ ᱩᱭᱩᱝ ᱜᱚᱫ ᱠᱟᱛᱮ, "ᱦᱚᱸᱜᱼᱚ, ᱚᱠᱟ ᱨᱮᱪᱚ ᱱᱚᱝᱠᱟᱭ ᱪᱮᱫ ᱟᱱ ᱮᱱᱛᱮ, ᱱᱩᱭ ᱫᱚ ᱚᱠᱟ ᱛᱮᱦᱚᱸ ᱵᱟᱭ ᱠᱷᱟᱴᱚᱜᱼᱟ, ᱟᱹᱰᱤ ᱵᱷᱟᱹᱜᱤ ᱠᱚᱲᱟ ᱜᱮ᱾" ᱞᱩᱛᱤ, "ᱦᱚᱸᱜᱼᱚ ᱮᱱᱛᱮ, ᱤᱱᱟᱹ ᱦᱤᱞᱚᱜ ᱦᱚᱸ ᱟᱹᱰᱤ ᱠᱚ ᱧᱩᱛᱩᱢ ᱟᱫᱮᱭᱟ᱾" ᱢᱤᱨᱟᱹ ᱩᱭᱦᱟᱹᱨ ᱟᱛᱮ, "ᱦᱚᱸᱜᱼᱚ ᱮᱱᱛᱮ, ᱱᱚᱝᱠᱟᱱ ᱠᱚᱲᱟ ᱚᱠᱚᱭ ᱠᱩᱲᱤ ᱪᱚ ᱱᱟᱦᱟᱜ ᱮ ᱡᱤᱛᱟᱹ ᱡᱚᱝᱟ᱾" ᱠᱩᱲᱤ ᱠᱤᱱ ᱛᱩᱯᱩᱠᱩᱡ ᱠᱟᱱᱟ᱾ "ᱦᱚᱸ, ᱫᱮᱞᱟ ᱵᱚ, ᱤᱱᱠᱟᱹ ᱜᱮᱵᱚ ᱧᱮᱞᱟ᱾" ᱟᱫᱚ ᱠᱚ ᱥᱮᱱᱚᱜ ᱠᱟᱱᱟ᱾ "ᱮ ᱱᱟ, ᱵᱟᱝᱠᱷᱟᱱ ᱟᱹᱵᱤᱱ ᱨᱮᱦᱚᱸ ᱵᱚᱞᱚᱱ ᱵᱤᱱ᱾" ᱛᱩᱯᱤ, "ᱚᱠᱟᱨᱮ ᱜᱚᱜᱚ, ᱱᱩᱭ ᱴᱷᱮᱱᱮᱢ ᱵᱚᱞᱚ ᱠᱚᱜᱼᱟ? ᱡᱚᱴᱮᱫ ᱞᱮ ᱨᱮᱦᱚᱸ ᱮᱱᱛᱮᱭ ᱟᱹᱨᱩᱵᱚᱜᱼᱟ᱾" ᱟᱫᱚ ᱠᱚ ᱥᱮᱱ ᱫᱟᱱᱟᱝ ᱮᱱᱟ᱾ ᱚᱠᱚᱭ ᱦᱚᱸ ᱵᱟᱹᱱᱩᱜ ᱠᱚᱣᱟ᱾" ᱠᱚᱭᱮᱞᱮ ᱨᱟᱹᱲᱮᱜᱼᱟ᱾ ᱫᱤᱱᱩ ᱠᱟᱴ ᱯᱟᱴᱟ ᱠᱚ ᱜᱚᱜ ᱟᱹᱜᱩ ᱠᱟᱛᱮ ᱚᱸᱰᱮ ᱦᱮᱡ ᱮᱱᱟ᱾ ᱟᱫᱚ ᱚᱱᱟ ᱠᱚ ᱫᱚᱦᱚ ᱠᱟᱛᱮ ᱟᱹᱰᱤ ᱠᱚ ᱧᱩᱛᱩᱢᱟᱹᱧ ᱠᱟᱱᱟ᱾ ᱩᱭᱦᱟᱹᱨ ᱡᱚᱝ ᱨᱟᱦᱟᱛᱮ ᱜᱳᱞ ᱟᱛᱮ ᱦᱟᱱᱟ ᱱᱷᱟᱣᱟᱭ ᱡᱚᱠᱷᱟ ᱵᱟᱲᱟᱭᱮᱜᱼᱟ᱾ ᱟᱫᱚᱭ ᱥᱮᱨᱮᱧ ᱜᱚᱫ ᱠᱮᱜᱼᱟ᱾ ᱧᱩᱛᱩᱢᱟᱹᱧ ᱨᱮᱦᱚᱸ ᱠᱚ, ᱥᱟᱨᱦᱟᱣᱤᱧ ᱨᱮᱦᱚᱸ ᱠᱚ, ᱚᱱᱟ ᱛᱮᱫᱚ ᱤᱧ ᱵᱟᱹᱧ ᱯᱷᱩᱞᱟᱹᱵ, ᱵᱟᱹᱯᱲᱩᱡ ᱠᱟᱛᱮ ᱜᱤᱧ ᱛᱟᱦᱮᱸ ᱠᱚᱜ᱾ ᱡᱟᱦᱟᱸᱭ ᱜᱮ ᱡᱟᱦᱟᱱᱟᱜ ᱠᱟᱹᱢᱤ ᱠᱚ ᱢᱤᱛᱟᱹᱧᱟ, ᱚᱱᱟ ᱠᱚᱦᱚᱸᱧ ᱠᱟᱹᱢᱤᱭᱟᱠᱚ ᱜᱮ, ᱚᱠᱚᱭ ᱦᱚᱸᱜᱮ ᱵᱟᱹᱧ ᱵᱟᱹᱱᱛᱤ ᱠᱚ᱾ ᱟᱫᱚ ᱟᱨᱦᱚᱸᱭ ᱜᱚᱞ ᱡᱚᱝ ᱠᱟᱱᱟ ᱟᱨᱮ ᱞᱟᱞᱟᱜ ᱠᱟᱱᱟ᱾ ᱫᱩᱜᱤ ᱢᱤᱫᱴᱟᱹᱝ ᱠᱟᱴ ᱦᱚᱲᱚᱯ ᱦᱮᱨᱢᱮᱫ ᱟᱛᱮ ᱫᱤᱱᱩ ᱴᱷᱮᱱ ᱦᱮᱡ ᱠᱟᱛᱮ, "ᱮ ᱫᱟᱫᱟ, ᱱᱚᱣᱟ ᱡᱩᱛᱨᱟᱹᱣ ᱜᱚᱫ ᱠᱟᱜ ᱢᱮ᱾ ᱧᱩᱨ ᱠᱮᱜᱼᱟᱹᱧ, ᱦᱟᱹᱱᱟᱹᱨᱩᱵ ᱛᱮᱫ ᱨᱟᱹᱯᱩᱫ ᱮᱱᱟ᱾ ᱟᱭᱳ ᱱᱟᱦᱟᱜ ᱮ ᱮᱜᱮᱨᱤᱧᱟ᱾" ᱟᱫᱚᱭ ᱫᱚᱦᱚ ᱠᱮᱜᱼᱟ᱾ ᱫᱤᱱᱩ ᱦᱟᱹᱱᱟᱹᱨᱩᱵ ᱥᱟᱵ ᱠᱟᱛᱮ, "ᱦᱮᱸ, ᱱᱚᱣᱟ ᱫᱚ ᱪᱚᱴ ᱴᱷᱮᱱ ᱪᱚᱣᱟᱜ ᱮᱱᱟ᱾" ᱫᱩᱜᱤ, "ᱦᱳᱭ, ᱟᱫᱚ ᱜᱟᱱᱚᱜᱼᱟ ᱪᱮ ᱵᱟᱝᱟ?" ᱫᱤᱱᱩ, "ᱜᱟᱱᱚᱜ ᱜᱮᱭᱟ᱾" ᱫᱩᱜᱤ, "ᱦᱳᱭ, ᱮᱱᱠᱷᱟᱱ ᱢᱟ ᱱᱤᱛ ᱜᱮ ᱵᱮᱱᱟᱣ ᱜᱚᱫ ᱠᱟᱜ ᱢᱮ, ᱟᱭᱳ ᱛᱮᱠᱚ ᱟᱹᱣᱨᱤ ᱠᱚ ᱨᱩᱣᱟᱹᱲ ᱛᱮ᱾" ᱫᱤᱱᱩ, "ᱦᱳᱭ᱾" ᱟᱫᱚ ᱠᱚᱱᱚᱥ ᱛᱮ ᱠᱟᱸᱴᱟ ᱠᱚᱭ ᱚᱪᱚᱜᱮᱜᱼᱟ ᱟᱨ ᱠᱚᱡᱚᱠ ᱛᱮᱫ ᱮᱴᱟᱜ ᱨᱮ ᱞᱟᱜᱟᱣ ᱞᱟᱹᱜᱤᱫ ᱮ ᱵᱷᱟᱶᱟᱨᱮᱜᱼᱟ᱾ ᱫᱩᱜᱤ, "ᱮᱛᱮ ᱫᱟᱫᱟ, ᱟᱨ ᱟᱯᱮ ᱨᱤᱱ ᱠᱚᱫᱚ ᱛᱟᱱᱟᱜ ᱨᱮᱜᱮ ᱢᱮᱱᱟᱜ ᱠᱚᱣᱟ ᱪᱮ ᱟᱨ ᱚᱠᱟ ᱠᱚᱨᱮ ᱢᱮᱱᱟᱜ ᱠᱚᱣᱟ?" ᱫᱤᱱᱩ, "ᱢᱮᱱᱟᱜ ᱠᱚᱜᱮᱭᱟ ᱢᱟᱹᱭ, ᱟᱫᱚ ᱥᱟᱺᱜᱤᱧ ᱨᱮᱜᱮ ᱦᱟᱱᱮ ᱵᱟᱫᱚᱞ ᱨᱮ᱾" ᱫᱩᱜᱤ, "ᱦᱮᱸ, ᱩᱱᱠᱩ ᱫᱚ ᱟᱫᱚ ᱪᱮᱫ ᱞᱮᱠᱟ ᱢᱮᱱᱟᱜ ᱠᱚᱣᱟ?" ᱫᱤᱱᱩ, "ᱩᱱᱠᱩ ᱫᱚ ᱵᱷᱟᱹᱜᱤ ᱜᱮ ᱢᱮᱱᱟᱜ ᱠᱚᱣᱟ, ᱢᱟᱹᱡᱷᱤ ᱠᱚ ᱠᱟᱱᱟ ᱠᱚ, ᱚᱛ ᱦᱟᱥᱟ ᱠᱚᱦᱚᱸ ᱛᱟᱠᱚ ᱥᱟᱸᱜᱮ ᱜᱮᱭᱟ, ᱚᱸᱰᱮ ᱜᱮᱠᱚ ᱤᱫᱤᱭᱤᱧᱟ ᱢᱮᱱᱛᱮ ᱵᱟᱝ ᱟᱛᱟᱫᱤᱧᱟ᱾" ᱫᱩᱜᱤ, "ᱦᱮᱸ, ᱵᱷᱟᱹᱜᱤᱭᱟ᱾" ᱫᱤᱱᱩ ᱟᱫᱚ ᱦᱚᱲᱚᱯ ᱨᱮ ᱦᱟᱹᱱᱟᱹᱨᱩᱵ ᱮ ᱞᱟᱜᱟᱣᱮᱜᱼᱟ, ᱵᱟᱭ ᱜᱟᱱᱮᱜᱼᱟ᱾ ᱫᱩᱜᱤ, "ᱦᱮᱸ, ᱦᱟᱯᱮ᱾" ᱟᱫᱚᱭ ᱥᱟᱵ ᱜᱚᱲᱚ ᱟᱫᱮᱭᱟ᱾ ᱫᱤᱱᱩ ᱠᱚᱱᱚᱥ ᱛᱮ ᱠᱟᱸᱴᱟᱭ ᱞᱟᱜᱟᱣᱮᱜᱼᱟ᱾ ᱫᱩᱜᱤ, "ᱮᱛᱮ ᱫᱟᱫᱟ, ᱟᱫᱚ ᱟᱹᱵᱤᱱᱟᱜ ᱡᱚᱢᱟᱜ ᱠᱚᱫᱚ ᱛᱤᱱᱟᱹᱜ ᱢᱮᱱᱟᱜᱼᱟ ᱪᱮ ᱵᱟᱝᱟ?" ᱫᱤᱱᱩ ᱢᱩᱞᱩᱡ ᱢᱟᱪᱷᱟᱛᱮ, "ᱦᱮᱸ, ᱡᱚᱢᱟᱜ ᱠᱚ ᱢᱮᱱᱟᱜ ᱜᱮᱭᱟ ᱱᱤᱛ ᱵᱟᱹᱨᱥᱤᱧ ᱜᱟᱱ ᱞᱟᱹᱜᱤᱫ ᱫᱚ᱾ ᱫᱩᱜᱤ, ᱮ ᱫᱟᱫᱟ, ᱠᱤᱫᱩᱵ ᱫᱟᱠᱟ ᱦᱚᱸ ᱵᱟᱝᱠᱷᱟᱱ ᱱᱚᱰᱮ ᱜᱮ ᱡᱚᱢ ᱛᱟᱨᱟᱭ ᱢᱮ᱾ ᱫᱤᱱᱩ, ᱵᱟᱝᱟ ᱢᱟᱹᱭ, ᱦᱟᱸᱰᱮ ᱜᱤᱧ ᱡᱚᱢᱟ᱾ ᱱᱚᱰᱮ ᱡᱚᱢ ᱛᱮᱫᱚ ᱟᱹᱰᱤᱧ ᱧᱤᱫᱟᱹᱜᱼᱟ, ᱟᱨ ᱚᱸᱰᱮ ᱦᱚᱸ ᱟᱭᱳ ᱵᱩᱰᱷᱤ ᱮ ᱮᱥᱠᱟᱨᱚᱜ ᱜᱮᱭᱟ᱾ ᱫᱩᱜᱤ, ᱦᱚᱸᱜᱼᱚ, ᱮᱱᱛᱮ ᱫᱟᱫᱟ, ᱟᱫᱚ ᱚᱠᱟ ᱦᱚᱨ ᱛᱮᱢ ᱥᱮᱱᱚᱜ ᱠᱟᱱᱟ? ᱫᱤᱱᱩ, ᱚᱱᱟ ᱡᱟᱞᱟ ᱯᱩᱠᱷᱨᱤ ᱟᱲᱮ ᱛᱮᱜᱮ᱾ ᱟᱫᱚᱭ ᱞᱟᱜᱟᱣ ᱠᱮᱜᱼᱟ ᱟᱨᱮ ᱥᱤᱧ ᱵᱤᱰᱟᱹᱣ ᱡᱷᱤᱡ ᱵᱤᱰᱟᱹᱣᱮᱜᱼᱟ᱾ ᱫᱩᱜᱤ, ᱦᱮᱸ, ᱮᱛᱮ ᱫᱟᱫᱟ, ᱜᱟᱱ ᱜᱚᱫ ᱮᱱᱟ? ᱫᱤᱱᱩ, ᱜᱟᱱ ᱟᱠᱟᱱ ᱜᱮᱭᱟ, ᱟᱫᱚ ᱚᱸᱰᱮ ᱵᱟᱨᱭᱟ ᱠᱟᱱᱴᱟ ᱵᱟᱹᱱᱩᱜᱼᱟ, ᱦᱟᱯᱮᱧ ᱟᱹᱜᱩ ᱜᱚᱫ ᱞᱮᱜᱮ᱾ ᱟᱫᱚᱭ ᱵᱮᱨᱮᱫ ᱥᱮᱱ ᱮᱱᱟ᱾ ᱫᱩᱜᱤ, ᱪᱮᱫ ᱞᱮᱠᱟ ᱛᱤᱧ ᱮᱦᱚᱵᱟ? ᱞᱟᱡᱟᱣ ᱜᱮ ᱵᱩᱡᱷᱟᱹᱜ ᱠᱟᱱᱟ᱾ ᱪᱮ ᱫᱟᱹᱭ ᱜᱤᱧ ᱢᱮᱛᱟᱭᱟ? ᱵᱚᱦᱚᱜ ᱦᱩᱨᱞᱟᱹ ᱟᱛᱮ, ᱵᱟᱝ ᱜᱮ, ᱠᱟᱛᱷᱟ ᱱᱟᱦᱟᱜ ᱚᱠᱟ ᱞᱮᱠᱟᱜ ᱪᱚ᱾ ᱟᱫᱚᱭ ᱩᱭᱦᱟᱹᱨᱚᱜ ᱠᱟᱱᱟ ᱟᱨ ᱨᱟᱣ ᱥᱟᱰᱮ ᱵᱷᱟᱶᱟᱨᱚᱜ ᱠᱟᱱᱟ᱾ ᱪᱮᱫ ᱞᱮᱠᱟ ᱛᱮᱠᱷᱟᱱ ᱜᱟᱱᱚᱜᱼᱟ? ᱨᱟᱣ ᱨᱟᱣ ᱥᱟᱰᱮ᱾ ᱚᱱᱠᱟ ᱟᱪᱠᱟ ᱫᱚ ᱵᱟᱝ ᱜᱟᱱᱚᱜ ᱠᱟᱱᱟ᱾ ᱨᱟᱣ ᱨᱟᱣ ᱥᱟᱰᱮ ᱠᱟᱱᱟ᱾ ᱫᱤᱱᱩᱭ ᱦᱮᱡ ᱮᱱᱟ᱾ ᱪᱮᱞᱮ ᱫᱟᱫᱟ, ᱧᱟᱢ ᱠᱮᱜᱼᱟᱢ? ᱫᱤᱱᱩ, ᱦᱳᱭ᱾ ᱟᱫᱚ ᱞᱟᱜᱟᱣᱮ ᱪᱷᱩᱴᱟᱹᱣ ᱮᱱᱟ᱾ ᱫᱩᱜᱤ, ᱦᱚᱸ, ᱱᱚᱣᱟ ᱫᱚ ᱟᱫᱚ ᱜᱟᱱ ᱮᱱᱟ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱫᱟᱫᱟ, ᱥᱟᱹᱨᱤ ᱜᱮ ᱟᱢ ᱫᱚ ᱚᱠᱟ ᱛᱮᱦᱚᱸ ᱵᱟᱢ ᱠᱷᱟᱴᱚᱣᱟ᱾ ᱟᱢᱟᱜ ᱜᱩᱱ ᱫᱩᱧ ᱢᱟᱱᱟᱣ ᱜᱮᱭᱟ᱾ ᱫᱤᱱᱩ, ᱵᱟᱝᱟ ᱢᱟᱹᱭ, ᱚᱱᱠᱟ ᱫᱚ ᱵᱟᱝᱟ᱾ ᱫᱩᱜᱤ, ᱵᱟᱝ ᱜᱮ ᱫᱟᱫᱟ, ᱵᱟᱱᱟᱢ ᱢᱚᱪᱟ ᱠᱷᱚᱱ ᱵᱟᱵᱟᱢ ᱫᱩᱜ ᱟᱠᱟᱫᱮᱭᱟ ᱟᱨ ᱱᱚᱜᱼᱚᱭ ᱱᱚᱝᱠᱟᱢ ᱠᱟᱹᱢᱤᱭᱟᱞᱮ ᱠᱟᱱᱟ᱾ ᱫᱤᱞ ᱫᱟᱲᱮ ᱛᱮᱦᱚᱸ ᱚᱱᱮ ᱚᱱᱠᱟᱢ ᱠᱮᱴᱮᱡᱼᱟ, ᱩᱨᱤᱛ ᱪᱩᱨᱤᱛ ᱨᱮᱦᱚᱸ ᱚᱱᱮ ᱚᱱᱠᱟᱢ ᱪᱤᱠᱟᱹᱬᱟ᱾ ᱟᱨ ᱤᱱᱟᱹ ᱦᱤᱞᱳᱜ ᱚᱱᱮ ᱚᱱᱠᱟ ᱠᱷᱮᱞᱳᱰᱮᱢ ᱧᱮᱞ ᱚᱪᱚ ᱠᱮᱫ ᱞᱮᱭᱟ, ᱫᱤᱥᱚᱢ ᱡᱟᱠ ᱦᱚᱲ ᱠᱚ ᱥᱟᱨᱦᱟᱣ ᱠᱮᱫ ᱢᱮᱭᱟ, ᱵᱟᱵᱟ ᱦᱟᱜ ᱢᱚᱦᱚᱛᱮᱢ ᱫᱚᱦᱚ ᱠᱮᱜᱼᱟ, ᱟᱨ ᱤᱧ ᱦᱚᱸ ᱚᱱᱠᱟᱢ ᱫᱩᱞᱟᱹᱲᱤᱧᱟ᱾ ᱟᱢᱟᱜ ᱜᱩᱱ ᱪᱤᱠᱟᱹᱛᱮ ᱵᱟᱹᱧ ᱢᱟᱱᱟᱣᱟ? ᱫᱤᱱᱩ, ᱢᱟᱹᱭ, ᱚᱱᱠᱟ ᱫᱚ ᱵᱟᱝ ᱜᱮ, ᱟᱯᱮᱭᱤᱡ ᱥᱮᱵᱮᱫ ᱠᱟᱹᱱᱟᱹᱧ ᱤᱧ ᱫᱚ᱾ ᱫᱩᱜᱤ, ᱵᱟᱝ ᱜᱮ ᱫᱟᱫᱟ, ᱥᱮᱵᱮᱫ ᱫᱚᱢ ᱵᱟᱝ ᱠᱟᱱᱟ, ᱟᱞᱮᱭᱤᱡ ᱩᱢᱩᱞ ᱠᱟᱱᱟᱢ, ᱟᱞᱮᱭᱤᱡ ᱡᱤᱣᱤ ᱠᱟᱱᱟᱢ᱾ ᱫᱤᱱᱩ, ᱵᱟᱝ ᱜᱮ ᱢᱟᱹᱭ, ᱚᱱᱠᱟ ᱫᱚ ᱵᱟᱝ ᱜᱮ, ᱟᱹᱰᱤ ᱟᱱᱥᱟ ᱠᱟᱛᱷᱟᱢ ᱨᱚᱲᱮᱫ᱾ ᱫᱩᱜᱤ, ᱵᱟᱝ ᱜᱮ ᱫᱟᱫᱟ, ᱥᱟᱹᱨᱤ ᱜᱮ᱾ ᱚᱱᱟᱛᱮ ᱟᱭᱳ ᱵᱟᱵᱟ ᱛᱤᱠᱤᱱ ᱦᱚᱸ ᱚᱱᱠᱟ ᱢᱟᱠᱤᱱ ᱫᱩᱞᱟᱹᱲ ᱢᱮ ᱟᱨ ᱦᱟᱥᱟ ᱠᱚᱦᱚᱸ ᱮᱢᱚᱜ ᱨᱮᱭᱟᱜ ᱦᱚᱸᱠᱤᱱ ᱢᱮᱱᱮᱫ᱾ ᱫᱤᱱᱩ, ᱢᱟᱹᱭ, ᱩᱱᱟᱹᱜ ᱫᱷᱟᱹᱨᱤᱡ ᱫᱚ ᱤᱧ ᱫᱚ ᱵᱟᱹᱧ ᱟᱸᱥ ᱠᱟᱱᱟ᱾ ᱵᱟᱵᱟ ᱵᱤᱫᱟᱹᱞ ᱠᱷᱚᱱ ᱟᱯᱮᱭᱟᱜ ᱫᱟᱭᱟ ᱛᱮᱞᱮ ᱟᱹᱥᱩᱞᱚᱜ ᱠᱟᱱᱟ᱾ ᱟᱯᱮᱭᱟᱜ ᱤᱱᱟᱹ ᱫᱟᱭᱟ ᱜᱮᱛᱤᱧ ᱤᱧᱟᱹᱜ ᱟᱸᱥ ᱫᱚ᱾ ᱫᱩᱜᱤ ᱢᱮᱫ ᱫᱟᱜ ᱯᱮᱲᱮ ᱯᱮᱲᱮ ᱜᱚᱫ ᱮᱱᱟ᱾ ᱪᱮᱫ ᱦᱚᱸ ᱵᱟᱭ ᱨᱚᱲ ᱞᱮᱜᱼᱟ᱾ ᱫᱤᱱᱩ, ᱢᱟᱹᱭ, ᱤᱠᱟᱹ ᱠᱟᱹᱧ ᱢᱮ, ᱟᱯᱮᱭᱟᱜ ᱫᱟᱭᱟ ᱵᱟᱝ ᱨᱮᱦᱚᱸ᱾ ᱫᱩᱜᱤ, ᱵᱟᱝᱜᱮ ᱫᱟᱫᱟ, ᱟᱢ ᱞᱟᱹᱜᱤᱫ ᱛᱮ ᱫᱟᱭᱟ ᱫᱚ ᱪᱮᱫ, ᱤᱧ ᱢᱟ ᱢᱟᱭᱟ ᱜᱮ ᱟᱵ ᱟᱹᱧ ᱠᱟᱱᱟ, ᱚᱱᱟᱛᱮ ᱡᱤᱣᱤ ᱨᱮ ᱛᱟᱨᱠᱚ ᱜᱚᱫ ᱟᱹᱫᱤᱧᱟ᱾ ᱫᱤᱱᱩ, ᱢᱟᱹᱭ, ᱩᱱᱟᱹᱜ ᱫᱷᱟᱹᱨᱤᱡ ᱫᱚ ᱟᱞᱚ ᱤᱠᱟᱹ ᱠᱟᱹᱧ ᱢᱮ᱾ ᱟᱯᱮᱭᱟᱜ ᱤᱧ ᱠᱟᱹᱢᱤᱭᱟ, ᱤᱱᱟᱹᱜᱮ ᱤᱧᱟᱹᱜ ᱟᱸᱥ ᱫᱚ᱾ ᱟᱹᱰᱤ ᱜᱚᱴᱟᱝ ᱠᱟᱛᱷᱟ ᱠᱚᱞᱟᱝ ᱞᱟᱹᱯᱟᱹᱭ ᱜᱚᱫ ᱮᱱᱟ᱾ ᱫᱩ ᱤᱱᱠᱟᱹ ᱜᱮ ᱤᱧ ᱦᱚᱧ ᱠᱟᱹᱢᱤ ᱞᱮᱜᱮ᱾ ᱫᱩᱜᱤ, ᱦᱳᱭ, ᱟᱫᱚ ᱦᱚᱲᱚᱯ ᱦᱮᱨᱢᱮᱫ ᱠᱟᱛᱮ, ᱯᱟᱥᱮᱢ ᱟᱹᱲᱤᱥᱮᱱ? ᱫᱤᱱᱩ, ᱵᱟᱝᱜᱮ ᱢᱟᱹᱭ, ᱪᱮᱫᱟᱜ ᱤᱧ ᱟᱹᱲᱤᱥᱚᱜᱼᱟ? ᱟᱹᱲᱤᱥᱚᱜ ᱠᱟᱛᱷᱟ ᱜᱮ ᱵᱟᱝ ᱠᱟᱱᱟ᱾ ᱫᱩᱜᱤ, ᱦᱳᱭ, ᱵᱷᱟᱹᱜᱤᱭᱟ᱾ ᱟᱫᱚᱭ ᱥᱮᱱ ᱮᱱᱟ᱾ ᱫᱤᱱᱩ, ᱟᱹᱰᱤ ᱞᱮᱠᱟ ᱠᱟᱛᱷᱟᱭ ᱨᱚᱲ ᱠᱮᱜᱼᱟ᱾ ᱦᱚᱸᱜᱼᱚ, ᱱᱩᱭ ᱦᱚᱸ ᱚᱱᱠᱟᱭ ᱥᱟᱨᱦᱟᱣᱤᱧ ᱠᱟᱱᱟ᱾ ᱟᱹᱰᱤ ᱦᱟᱦᱟᱲᱟ ᱠᱟᱛᱷᱟ ᱜᱮ᱾ ᱵᱟᱝᱜᱮ, ᱡᱚᱛᱚ ᱜᱮ ᱫᱟᱭᱟᱜ ᱦᱚᱲ ᱠᱟᱱ ᱜᱮᱭᱟ ᱠᱚ᱾ ᱵᱩᱜᱤᱭᱟ, ᱤᱧ ᱱᱩᱠᱩᱣᱟᱜ ᱜᱩᱱ ᱢᱟᱱᱟᱣ ᱠᱟᱛᱮᱧ ᱛᱟᱦᱮᱱᱟ᱾ ᱟᱫᱚᱭ ᱫᱩᱲᱩᱵ ᱮᱱᱟ ᱟᱨ ᱞᱟᱞᱟᱜ ᱮ ᱪᱷᱩᱴᱟᱹᱣ ᱮᱱᱟ᱾ ᱟᱫᱚ ᱚᱣᱟᱥ ᱫᱚᱦᱚ ᱜᱚᱫ ᱠᱟᱛᱮ, ᱦᱚᱸᱜᱼᱚ, ᱨᱚᱲ ᱠᱚᱦᱚᱸ ᱛᱟᱭ ᱟᱹᱰᱤ ᱫᱩᱞᱟᱹᱲ ᱜᱮ, ᱦᱟᱹᱱᱤ ᱟᱨᱦᱚᱸ ᱛᱟᱨᱣᱟᱲᱮ ᱟᱛᱮ ᱟᱫᱚᱭ ᱞᱟᱞᱟᱜ ᱠᱟᱱᱟ᱾ ᱫᱩᱜᱤ, ᱛᱟᱨᱣᱟᱲᱮ ᱟᱛᱮ ᱦᱮᱡ ᱠᱟᱛᱮ, ᱫᱟᱫᱟ, ᱟᱢ ᱞᱮᱠᱟᱜᱮ ᱤᱧ ᱦᱚᱸ ᱛᱟᱨᱣᱟᱲᱮ ᱥᱟᱵ ᱟᱹᱰᱤᱧ ᱨᱟᱹᱥᱠᱟᱹᱜᱼᱟ᱾ ᱟᱹᱪᱩᱨ ᱠᱚᱧ ᱜᱟᱱᱮᱜᱼᱟ ᱪᱮ ᱵᱟᱝᱟ, ᱞᱟᱹᱭᱟᱹᱧ ᱢᱮ᱾ ᱫᱤᱱᱩ, ᱢᱟᱹᱭ, ᱱᱚᱣᱟ ᱛᱮᱢᱟ ᱟᱢᱟᱜ ᱢᱟ ᱪᱮᱫ ᱞᱟᱹᱠᱛᱤ ᱜᱮ ᱵᱟᱹᱱᱩᱜ᱾ ᱫᱩᱜᱤ, ᱞᱟᱹᱠᱛᱤ ᱫᱚ ᱵᱟᱹᱱᱩᱜ ᱨᱮᱦᱚᱸ ᱨᱟᱹᱥᱠᱟᱹ ᱜᱤᱧ ᱟᱴᱠᱟᱨᱟ᱾ ᱟᱫᱚᱭ ᱟᱹᱪᱩᱨᱮᱜᱼᱟ᱾ ᱱᱚᱝᱠᱟ ᱪᱮ? ᱟᱫᱚᱭ ᱞᱚᱜᱚᱱ ᱠᱮᱜᱼᱟ᱾ ᱫᱤᱱᱩ, ᱢᱟᱹᱭ, ᱦᱟᱯᱮ, ᱤᱱᱟᱹᱜ ᱠᱟᱜ ᱢᱮ᱾ ᱫᱩᱜᱤ, ᱛᱷᱤᱨ ᱠᱟᱛᱮ, ᱵᱟᱝ ᱜᱟᱱ ᱞᱮᱱᱟ? ᱫᱤᱱᱩ, ᱜᱟᱱ ᱜᱮᱭᱟ, ᱚᱱᱠᱟ ᱜᱮ᱾ ᱟᱫᱚ ᱩᱱᱟᱹᱜ ᱞᱚᱜᱚᱱ ᱫᱚ ᱟᱞᱚᱢ ᱟᱹᱪᱩᱨᱟ, ᱵᱚᱛᱚᱨ ᱜᱤᱧ ᱧᱮᱞ ᱠᱮᱫ ᱢᱮᱭᱟ᱾ ᱥᱩᱨᱟᱹᱭᱟᱜ ᱛᱤᱨᱭᱳ ᱥᱟᱰᱮᱭᱮᱱᱟ᱾ ᱫᱩᱜᱤ, ᱥᱩᱨᱟᱹᱭ ᱫᱟᱫᱟᱭ ᱫᱟᱨᱟᱭ ᱠᱟᱱᱟ, ᱱᱤᱛ ᱫᱚ ᱤᱱᱠᱟᱹ ᱜᱮ᱾ ᱟᱫᱚᱭ ᱥᱮᱱ ᱮᱱᱟ᱾ ᱫᱤᱱᱩ, ᱵᱷᱟᱹᱜᱤ ᱜᱮᱭ ᱜᱟᱱᱮᱜᱼᱟ᱾ ᱦᱟᱦᱟᱲᱟ ᱜᱮ, ᱦᱟᱦᱟᱲᱟ ᱜᱮ᱾ ᱥᱟᱹᱨᱤᱜᱮ ᱠᱤᱥᱟᱹᱬ ᱚᱲᱟᱜ ᱨᱮᱭᱟᱜ ᱠᱟᱛᱷᱟ ᱫᱚ ᱡᱚᱛᱚᱣᱟᱜ ᱜᱮ ᱠᱤᱥᱟᱹᱬ ᱜᱮᱭᱟ᱾ ᱟᱫᱚᱭ ᱞᱟᱞᱟᱜ ᱠᱟᱱᱟ᱾ ᱥᱩᱨᱟᱹᱭ ᱦᱮᱡ ᱠᱟᱛᱮ, ᱪᱮᱞᱮ ᱵᱚᱭᱦᱟᱢ ᱪᱷᱩᱴᱟᱹᱣ ᱟᱠᱟᱱᱟ? ᱫᱤᱱᱩ, ᱦᱳᱭ ᱵᱚᱭᱦᱟ, ᱢᱟ ᱫᱩᱲᱩᱵ ᱢᱮ᱾ ᱥᱩᱨᱟᱹᱭ: ᱦᱳᱭ, ᱟᱫᱚ ᱥᱮᱨᱮᱧ ᱠᱚᱫᱚᱢ ᱩᱭᱦᱟᱹᱨ ᱟᱠᱟᱫᱼᱟ ᱪᱮ ᱵᱟᱝ ᱜᱮ? ᱫᱤᱱᱩ: ᱦᱚᱸ, ᱩᱭᱦᱟᱹᱨ ᱞᱮᱫ ᱜᱤᱭᱟᱹᱧ, ᱦᱤᱲᱤᱧ ᱠᱮᱫ ᱪᱚᱧ ᱪᱮᱫ ᱪᱚ᱾ ᱢᱟᱥᱮ ᱞᱟᱝ ᱵᱤᱰᱟᱹᱣ ᱞᱮᱜᱮ᱾ ᱥᱩᱨᱟᱹᱭ: ᱦᱳᱭ ᱢᱟᱥᱮ, ᱮᱦᱚᱵ ᱢᱮ᱾ ᱮᱦᱚᱵ ᱜᱮ ᱮᱦᱚᱵ ᱟᱹᱧ ᱢᱮᱥᱮ᱾ ᱫᱤᱱᱩ ᱟᱫᱚᱭ ᱮᱦᱚᱵ ᱜᱚᱫ ᱠᱮᱜᱼᱟ᱾ ᱟᱹᱰᱤ ᱠᱚ ᱧᱩᱛᱩᱢᱟᱢᱟ, ᱟᱹᱰᱤ ᱠᱚ ᱥᱟᱨᱦᱟᱣ ᱢᱮᱭᱟ, ᱚᱱᱟ ᱨᱮᱱᱟᱝ ᱚᱨᱡᱚ ᱫᱚ ᱟᱹᱰᱤ ᱜᱮ ᱵᱚᱛᱚᱨᱟᱱ᱾ ᱦᱚᱲᱟᱜ ᱱᱚᱡᱚᱨ ᱵᱟᱡᱟᱣ, ᱦᱤᱥᱠᱟᱹ ᱦᱩᱞᱩᱢ ᱞᱟᱜᱟᱣ, ᱦᱟᱱᱟ ᱱᱟᱣᱟ ᱧᱟᱧᱟᱢᱟ, ᱜᱚᱡ ᱦᱚᱸ ᱜᱚᱡ ᱩᱛᱟᱹᱨᱟ᱾ ᱥᱩᱨᱟᱹᱭ: ᱮ ᱵᱚᱭᱦᱟ, ᱜᱟᱱ ᱩᱛᱟᱹᱨ ᱜᱚᱫ ᱟᱠᱟᱫ ᱟᱞᱟᱝ, ᱵᱷᱟᱹᱜᱤ ᱢᱮᱱᱮᱛ ᱨᱮᱭᱟᱜ ᱜᱮ᱾ ᱡᱚᱲ ᱛᱮᱫ ᱜᱮ ᱚᱠᱟ ᱞᱮᱠᱟ? ᱫᱤᱱᱩ: ᱡᱚᱲ ᱛᱮᱫ ᱦᱤᱲᱤᱧ ᱜᱚᱫ ᱟᱠᱟᱫ ᱟᱹᱧ᱾ ᱟᱫᱚᱭ ᱜᱚᱞᱮᱜᱼᱟ᱾ ᱥᱩᱨᱟᱹᱭ: ᱦᱟᱯᱮ ᱥᱮ, ᱤᱧ ᱢᱤᱫ ᱞᱮᱠᱟᱧ ᱩᱭᱦᱟᱹᱨᱮᱜᱼᱟ᱾ ᱟᱫᱚᱭ ᱥᱮᱨᱮᱧ ᱜᱚᱫ ᱠᱮᱜᱼᱟ᱾ ᱠᱚᱲᱟ ᱢᱟᱠᱚ ᱵᱩᱜᱤ ᱜᱮ, ᱠᱩᱲᱤ ᱜᱮ ᱵᱟᱠᱚ ᱵᱩᱜᱤ, ᱦᱤᱥᱠᱟᱹ ᱦᱩᱞᱩᱝ ᱦᱟᱱᱟ ᱱᱟᱣᱟ ᱱᱚᱡᱚᱨ ᱜᱮᱠᱚ ᱞᱟᱜᱟᱣ᱾ ᱠᱚᱲᱟ ᱡᱟᱹᱨᱤ ᱞᱟᱹᱜᱤᱫ ᱠᱩᱲᱤ ᱠᱚᱣᱟᱜ ᱠᱟᱦᱮᱫ, ᱩᱜᱽᱞᱤ ᱞᱮᱠᱟ ᱜᱮ ᱞᱟᱥᱮᱨ, ᱤᱱ ᱩᱛᱟᱹᱨ ᱜᱮ ᱵᱟᱡᱟᱣ᱾ ᱫᱤᱱᱩ: ᱟᱹᱰᱤ ᱟᱣᱜᱟᱨ ᱮᱱᱟ ᱪᱮ ᱵᱚᱭᱦᱟ? ᱥᱩᱨᱟᱹᱭ: ᱵᱟᱝ ᱜᱮ ᱵᱚᱭᱦᱟ, ᱥᱟᱹᱨᱤ ᱩᱛᱟᱹᱨ ᱜᱮ᱾ ᱢᱟ ᱮᱱᱠᱷᱟᱱ, ᱫᱟᱲᱮ ᱜᱮ ᱫᱷᱚᱱ ᱜᱟᱭᱟᱱ ᱯᱩᱛᱷᱤ ᱨᱮᱱᱟᱜ 17 ᱟᱱᱟᱜ ᱡᱚᱠᱷᱮᱡ ᱫᱚ ᱱᱚᱰᱮ ᱜᱮ ᱢᱩᱪᱟᱹᱫ ᱮᱱᱟ᱾ ᱱᱤᱭᱟᱹ ᱛᱟᱭᱚᱢ ᱟᱨᱦᱚᱸ 18 ᱟᱱᱟᱜ ᱡᱚᱠᱷᱮᱡ ᱵᱚᱱ ᱧᱮᱞᱟ, ᱚᱱᱟ ᱫᱚ ᱫᱟᱨᱟᱭ ᱛᱮᱱᱟᱜ ᱵᱷᱤᱰᱤᱭᱳ ᱨᱮ᱾ ᱛᱚᱵᱮ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ, ᱮᱱᱠᱷᱟᱱ ᱫᱚ ᱞᱟᱭᱤᱠ, ᱥᱮᱭᱟᱨ ᱠᱟᱜ ᱛᱟᱵᱚᱱ ᱯᱮ᱾ ᱟᱨ ᱜᱟᱱᱚᱜ ᱵᱟᱝ ᱜᱟᱱᱚᱜ ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾